ᱟᱸᱡᱚᱢ ᱱᱚᱰᱮ ᱠᱚ ᱫᱟᱞᱤᱧ ᱠᱟᱱᱟ, ᱟᱸᱡᱚᱢ ᱱᱚᱰᱮ ᱠᱚ ᱫᱟᱞᱤᱧ ᱠᱟᱱᱟ, ᱟᱸᱡᱚᱢ ᱱᱚᱰᱮ ᱠᱚ ᱫᱟᱞᱤᱧ ᱠᱟᱱᱟ᱾ ᱟᱸᱡᱚᱢ ᱱᱚᱰᱮ ᱠᱚ ᱫᱟᱞᱤᱧ, ᱱᱚᱰᱮ ᱠᱚ ᱫᱟᱞᱤᱧ ᱠᱟᱱᱟ, ᱜᱟᱹᱰᱤᱧ ᱤᱫᱤ ᱠᱟᱱᱟ᱾ ᱱᱚᱰᱮ ᱠᱚ ᱫᱟᱞᱤᱧ ᱠᱟᱱᱟ, ᱱᱚᱰᱮ ᱠᱚ ᱫᱟᱞᱤᱧ ᱠᱟᱱᱟ, ᱜᱟᱹᱰᱤᱧ ᱤᱫᱤ ᱠᱟᱱᱟ᱾ ᱵᱷᱟᱜ ᱠᱚᱨᱚ, ᱵᱷᱟᱜ ᱠᱚᱨᱚ, ᱵᱷᱟᱜ ᱠᱚᱨᱚ, ᱵᱷᱟᱜ ᱠᱚᱨᱚ, ᱵᱷᱟᱜ ᱠᱚᱨᱚ᱾ অরুচিত, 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 অরুচিত। ଆଉ ଗୋଟେ ଗାଡ଼ ତୁ ଆଜକେ କାହିଁକି? ଆଜ୍ଞା। ତୁ କାହିଁକି ଆଇଛୁ ଏଠି? ତୁ କାହିଁକି ଆଇଛୁ ଏଠି? ତୁ କାହିଁକି ଆଇଛୁ ଏଠି? ତୁ କାହିଁକି ଆଇଛୁ ଏଠି? ହଁ, ଯା। ହଁ, ଯା। ହଁ, ଯା।